ᱟᱛᱟᱝ ᱫᱟᱨᱟᱢ ᱠᱮᱫ ᱞᱮᱭᱟ, ᱟᱞᱮ ᱢᱟᱱᱚᱛ ᱠᱚ ᱮᱢ ᱠᱟᱜ ᱞᱮᱭᱟ᱾ ᱚᱱᱟ ᱧᱩᱛᱩᱢ ᱛᱮ ᱟᱞᱮ ᱥᱮᱫ ᱠᱷᱚᱱ ᱟᱨ ᱡᱚᱛᱚ ᱫᱤᱥᱚᱢ ᱯᱮᱲᱟ ᱥᱮᱫ ᱠᱷᱚᱱ ᱯᱨᱚᱢᱳᱫ ᱵᱚᱲᱚ ᱥᱟᱦᱮᱵᱽ ᱦᱚᱸ ᱡᱚᱦᱟᱨ ᱵᱚᱱ ᱮᱢᱟᱣᱟᱭ ᱠᱟᱱᱟ᱾ ᱥᱟᱶ ᱥᱚᱸᱜᱮ ᱛᱮ ᱟᱥᱟᱢ ᱯᱚᱱᱚᱛ ᱨᱮ ᱟᱹᱫᱤᱵᱟᱹᱥᱤ ᱣᱮᱞᱯᱷᱮᱭᱟᱨ ᱠᱟᱣᱩᱱᱥᱤᱞ ᱧᱩᱛᱩᱢ ᱛᱮ 1000 ᱠᱟᱨᱳᱲ ᱴᱟᱠᱟᱭ ᱦᱩᱰᱟᱹ ᱠᱮᱫᱟ ᱵᱷᱟᱨᱚᱛ ᱥᱚᱨᱠᱟᱨ᱾ ᱢᱮᱱᱫᱚ ᱟᱹᱫᱤᱵᱟᱹᱥᱤ ᱥᱟᱱᱛᱟᱲ ᱦᱚᱯᱚᱱᱟᱜ ᱨᱮᱸᱜᱮᱡ ᱨᱟᱵᱟᱝ ᱧᱮᱞ ᱥᱟᱦᱟ ᱞᱟᱹᱜᱤᱫ 1000 ᱠᱟᱨᱳᱲ ᱴᱟᱠᱟ ᱨᱮᱭᱟᱜ ᱢᱤᱫᱴᱟᱝ ᱯᱮᱠᱮᱡᱽ ᱮ ᱮᱢ ᱮᱱᱟ ᱠᱮᱱᱫᱨᱚ ᱥᱚᱨᱠᱟᱨ᱾ ᱥᱟᱱᱟᱢ ᱠᱚᱜᱮ ᱵᱚᱱ ᱵᱟᱲᱟᱭᱟ, ᱟᱥᱟᱢ ᱯᱚᱱᱚᱛ ᱨᱮᱱ ᱢᱚᱬᱮ ᱜᱚᱴᱟᱝ ᱟᱹᱫᱤᱵᱟᱹᱥᱤ ᱡᱚᱝᱜᱤ ᱥᱚᱝᱜᱚᱴᱷᱚᱱ ᱥᱚᱨᱠᱟᱨᱟᱜ ᱠᱟᱛᱷᱟ ᱞᱮᱠᱟᱛᱮ ᱦᱟᱹᱛᱭᱟᱹᱨ ᱠᱚ ᱥᱤᱫᱩᱵ ᱞᱮᱫᱟ᱾ ᱱᱤᱭᱟᱹ ᱪᱟᱸᱫᱚ ᱨᱮᱭᱟᱜ ᱯᱟᱨᱚᱢᱮᱱ 15 ᱥᱮᱯᱴᱮᱢᱵᱚᱨ ᱦᱤᱞᱳᱜ ᱱᱟᱣᱟ ᱫᱤᱞᱞᱤ ᱨᱮ ᱠᱮᱱᱫᱨᱤᱭᱚ ᱢᱚᱱᱛᱨᱤ ᱚᱢᱤᱛ ᱥᱟᱦ ᱟᱨ ᱟᱥᱟᱢ ᱨᱮᱱ ᱢᱩᱠᱷᱭᱚᱢᱚᱱᱛᱨᱤ ᱦᱮᱢᱚᱱᱛᱚ ᱵᱤᱥᱥᱚ ᱥᱚᱨᱢᱟ ᱥᱟᱢᱟᱝ ᱨᱮ ᱢᱚᱬᱮ ᱜᱚᱴᱟᱝ ᱟᱹᱫᱤᱵᱟᱹᱥᱤ ᱡᱚᱝᱜᱤ ᱜᱩᱴ ᱠᱚ ᱢᱤᱫ ᱪᱩᱠᱛᱤ ᱨᱮᱠᱚ ᱚᱞ ᱛᱚᱞ ᱮᱱᱟ᱾ ᱚᱱᱟ ᱪᱩᱠᱛᱤ ᱛᱟᱞᱟ ᱛᱮᱜᱮ ᱱᱚᱣᱟ ᱯᱮᱠᱮᱡᱽ ᱫᱚ ᱧᱟᱢ ᱟᱠᱟᱱᱟ᱾ ᱦᱚᱞᱟ ᱠᱳᱠᱲᱟᱡᱷᱟᱲ ᱨᱮᱭᱟᱜ ᱥᱟᱱᱛᱟᱞ ᱠᱚᱞᱚᱱᱤ ᱨᱮ ᱥᱟᱱᱛᱟᱞ ᱠᱚᱞᱚᱱᱤ ᱜᱚᱵᱷᱚᱨᱱᱢᱮᱱᱴ ᱜᱟᱶᱵᱩᱲᱟ ᱮᱥᱳᱥᱤᱭᱮᱥᱚᱱ ᱦᱚᱛᱮᱛᱮ ᱟᱹᱫᱤᱵᱟᱹᱥᱤ ᱠᱳᱵᱨᱟ ᱢᱤᱞᱤᱴᱮᱱᱴ ᱚᱯᱷ ᱟᱥᱟᱢ, ᱟᱹᱫᱤᱵᱟᱹᱥᱤ ᱯᱤᱯᱚᱞᱥ ᱟᱨᱢᱤ, ᱵᱤᱨᱥᱟ ᱠᱚᱢᱟᱱᱰᱳ ᱯᱷᱳᱨᱥ, ᱥᱟᱱᱛᱟᱞ ᱴᱟᱭᱜᱟᱨ ᱯᱷᱳᱨᱥ ᱨᱮᱱ ᱟᱹᱭᱩᱨᱤᱭᱟᱹ ᱢᱮᱱᱫᱚ ᱥᱤᱜᱽᱱᱮᱴᱚᱨᱤ ᱠᱚ, ᱵᱳᱰᱳᱞᱮᱱᱰ ᱯᱤᱯᱚᱞᱥ ᱯᱷᱨᱚᱱᱴ, ᱚᱞ ᱥᱟᱱᱛᱟᱞ ᱥᱴᱩᱰᱮᱱᱴᱥ ᱤᱭᱩᱱᱤᱭᱚᱱ, ᱚᱞ ᱥᱟᱱᱛᱟᱞ ᱣᱳᱢᱮᱱᱥ ᱮᱥᱳᱥᱤᱭᱮᱥᱚᱱ ᱯᱟᱦᱴᱟ ᱠᱷᱚᱱ ᱢᱟᱱᱚᱛ ᱫᱟᱦᱲᱤ ᱥᱟᱞᱟᱜ ᱠᱚ ᱟᱛᱟᱝ ᱫᱟᱨᱟᱢ ᱠᱮᱫ ᱠᱚᱣᱟ᱾ ᱚᱱᱟ ᱠᱟᱹᱢᱤ ᱦᱚᱨᱟ ᱨᱮ ᱵᱤᱴᱤᱥᱤ ᱨᱮᱱ ᱤᱮᱢ ᱩᱭᱤᱞᱥᱚᱱ ᱦᱟᱸᱥᱫᱟ, ᱥᱚᱡᱚᱞ ᱠᱩᱢᱟᱨ ᱥᱤᱝᱦᱚ ᱥᱟᱶᱛᱮ ᱟᱭᱢᱟ ᱥᱟᱸᱜᱮ ᱦᱚᱲ ᱥᱮᱴᱮᱨ ᱠᱚ ᱛᱟᱦᱮᱸ ᱠᱟᱱᱟ᱾ ᱪᱚᱞᱚ ᱮᱱᱠᱷᱟᱱ ᱟᱞᱮ ᱨᱮᱱ ᱨᱤᱯᱳᱨᱴᱟᱨ ᱥᱤᱵᱞᱟᱞ ᱴᱩᱰᱩᱭ ᱵᱷᱮᱡᱟ ᱟᱠᱟᱫ ᱨᱤᱯᱳᱨᱴ ᱞᱮᱠᱟᱛᱮ ᱚᱸᱰᱮᱱᱟᱜ ᱠᱷᱚᱵᱚᱨ ᱵᱚᱱ ᱵᱟᱲᱟᱭ ᱞᱮᱜᱮ᱾ ᱱᱚᱣᱟ ᱢᱤᱰᱤᱭᱟ ᱡᱚᱜᱮᱛᱮ, ᱢᱤᱰᱤᱭᱟ ᱥᱮᱞᱮᱫ ᱛᱮ ᱟᱥᱟᱢ ᱫᱤᱥᱚᱢ ᱨᱮᱱ ᱡᱚᱛᱚ ᱨᱟᱡᱽ ᱠᱚ ᱤᱧ ᱡᱚᱦᱟᱨ ᱠᱚ ᱠᱟᱱᱟ᱾ ᱟᱹᱫᱤᱵᱟᱹᱥᱤ ᱨᱟᱡᱽ ᱥᱮᱞᱮᱫ ᱛᱮ ᱚᱠᱟᱴᱟᱜ ᱫᱚ ᱱᱚᱣᱟ 16 ᱫᱚᱯᱷᱤᱭᱟ ᱰᱤᱢᱟᱱᱰ ᱠᱟᱱ, 16 ᱫᱚᱯᱷᱤᱭᱟ ᱰᱤᱢᱟᱱᱰ ᱨᱮ 1 ᱱᱚᱢᱵᱚᱨ ᱨᱮ ᱢᱮᱱᱟᱜᱼᱟ ᱮᱥᱴᱤ ᱜᱮ, 2 ᱱᱚᱢᱵᱚᱨ ᱨᱮ ᱢᱮᱱᱟᱜᱼᱟ ᱠᱟᱣᱩᱱᱥᱤᱞ, ᱚᱠᱟᱴᱟᱜ ᱣᱮᱞᱯᱷᱮᱭᱟᱨ, ᱟᱹᱫᱤᱵᱟᱹᱥᱤ ᱣᱮᱞᱯᱷᱮᱭᱟᱨ ᱠᱟᱣᱩᱱᱥᱤᱞ ᱢᱮᱱᱟᱜ, ᱚᱱᱟᱨᱮ ᱥᱯᱮᱥᱟᱞᱤ ᱦᱤᱥᱟᱹᱵ ᱛᱮ ᱥᱚᱨᱠᱟᱨ ᱫᱚ 1000 ᱠᱨᱳᱲ ᱴᱟᱠᱟᱭ ᱮᱢ ᱠᱟᱱᱟ᱾ ᱟᱨ 1000 ᱠᱨᱳᱲ ᱴᱟᱠᱟ ᱮᱢ ᱠᱟᱛᱮ ᱚᱱᱟ ᱴᱟᱠᱟ ᱢᱟᱱᱮ ᱥᱚᱢᱚᱭ ᱨᱮ ᱤᱭᱩᱴᱤᱞᱟᱭᱤᱡᱚᱜᱼᱟ᱾ ᱟᱨ ᱤᱭᱩᱴᱤᱞᱟᱭᱤᱡᱽ ᱥᱟᱶ ᱥᱟᱶ ᱛᱮᱜᱮ ᱚᱠᱟᱴᱟᱜ ᱫᱚ ᱮᱥᱴᱤ ᱨᱮᱭᱟᱜ ᱯᱚᱭᱮᱱᱴ ᱠᱚ ᱢᱮᱱᱟᱜ 1 ᱱᱚᱢᱵᱚᱨ ᱨᱮ, ᱚᱱᱟ ᱦᱚᱸ ᱠᱟᱹᱢᱤ ᱦᱚᱸ ᱪᱟᱞᱟᱣ ᱤᱫᱤᱜᱼᱟ᱾ ᱟᱨ 16 ᱱᱚᱝ ᱫᱚᱯᱷᱟ ᱠᱟᱱᱟ ᱱᱚᱝᱠᱟ ᱞᱮᱠᱟ ᱡᱮ ᱥᱚᱨᱠᱟᱨ ᱦᱚᱸ ᱢᱤᱫᱴᱮᱱ ᱚᱠᱟᱴᱟᱜ ᱫᱚ ᱟᱵᱚ ᱫᱩᱨᱞᱟᱹᱭ 1996 ᱨᱮᱭᱟᱜ, ᱵᱤᱥᱮᱥ ᱠᱟᱭᱛᱮ 1996 ᱨᱮᱭᱟᱜ ᱚᱠᱟᱴᱟᱜ ᱫᱚ 15 ᱢᱮ ᱨᱮᱠᱚ ᱞᱟᱜᱟ ᱞᱮᱫ ᱵᱚᱱ, 15 ᱢᱮ, ᱴᱷᱤᱠ ᱚᱱᱮ ᱚᱱᱠᱟ ᱜᱮ ᱥᱚᱨᱠᱟᱨ ᱦᱚᱸ ᱚᱠᱟᱴᱟᱜ ᱫᱚ 2022 ᱨᱮᱭᱟᱜ 15 ᱥᱮᱯᱴᱮᱢᱵᱚᱨ ᱨᱮ ᱥᱟᱠᱠᱷᱚᱨ ᱟᱞᱮ ᱥᱟᱞᱟᱜ ᱮ ᱥᱟᱠᱠᱷᱚᱨ ᱠᱮᱫᱟ ᱥᱮ ᱪᱩᱠᱛᱤ ᱦᱩᱭᱱᱟ᱾ ᱥᱮᱞᱮᱫ ᱛᱮ ᱚᱠᱟᱴᱟᱜ ᱫᱚ 16 ᱱᱚᱝ ᱫᱚᱯᱷᱟ ᱠᱟᱱᱟ, ᱚᱱᱟ ᱫᱚ 16 ᱡᱚᱱ ᱥᱤᱜᱽᱱᱮᱴᱚᱨᱤ ᱦᱚᱛᱮ ᱛᱮᱞᱮ ᱥᱩᱦᱤ ᱟᱠᱟᱫᱼᱟ᱾ ᱱᱚᱣᱟ ᱫᱚ ᱢᱤᱫ ᱞᱮᱠᱟᱛᱤᱧ ᱢᱮᱱ ᱠᱮᱭᱟ ᱵᱚᱞᱮ 100% ᱦᱩᱭᱩᱜᱼᱟ, ᱠᱟᱨᱚᱱ ᱚᱠᱟᱴᱟᱜ ᱫᱚ ᱳᱭᱮᱞᱯᱷᱮᱭᱟᱨ ᱠᱟᱣᱩᱱᱥᱤᱞ ᱪᱩᱠᱛᱤ ᱠᱟᱛᱮ ᱟᱹᱜᱩ ᱟᱠᱟᱱ, ᱟᱵᱚ ᱠᱚ ᱮᱢ ᱠᱟᱜ ᱵᱚᱱ, ᱚᱱᱟ ᱫᱚ ᱟᱵᱚᱣᱟᱜ ᱴᱟᱠᱟ ᱠᱟᱱᱟ ᱟᱨ ᱚᱱᱟ ᱫᱚ ᱟᱹᱫᱤᱵᱟᱹᱥᱤ ᱥᱚᱢᱟᱡᱽ ᱨᱮ ᱟᱵᱚ ᱵᱚ ᱵᱮᱵᱚᱦᱟᱨ ᱫᱟᱲᱮᱭᱟᱜᱼᱟ, ᱞᱟᱜᱟᱣ ᱫᱟᱲᱮᱭᱟᱜᱼᱟ᱾ ᱠᱟᱨᱚᱱ 96 ᱨᱮ, 98 ᱨᱮ, 2014 ᱨᱮ, 2007 ᱨᱮ, ᱵᱮᱞᱛᱚᱞᱟ ᱠᱟᱱᱰᱚ ᱨᱮ, ᱟᱨ ᱛᱤᱱᱟᱹᱜ ᱫᱚ ᱥᱚᱝᱜᱨᱟᱢ ᱠᱟᱱ ᱢᱤᱢᱤᱫ ᱠᱚᱲᱟ ᱠᱚ, ᱢᱚᱬᱮ ᱜᱚᱴᱮᱡ ᱥᱚᱝᱜᱚᱴᱷᱚᱱ ᱨᱮᱱ ᱠᱚ ᱜᱩᱨ ᱪᱟᱞᱟᱣ ᱠᱟᱱ, ᱩᱱᱠᱩ ᱡᱚᱛᱚ ᱦᱚᱲ ᱯᱩᱱᱚᱨ ᱥᱚᱝᱥᱛᱷᱟᱯᱚᱱ ᱧᱟᱢᱟ, ᱱᱚᱣᱟ ᱫᱚ ᱟᱞᱮᱭᱟᱜ ᱯᱩᱨᱱᱚ ᱵᱤᱥᱣᱟᱥ ᱢᱮᱱᱟᱜᱼᱟ᱾ ᱟᱨ ᱚᱱᱟ ᱤᱱᱤᱥᱤᱭᱮᱴᱤᱵᱷ ᱢᱚᱬᱮ ᱜᱚᱴᱮᱡ ᱥᱚᱝᱜᱚᱴᱷᱚᱱ ᱥᱮᱫ ᱠᱷᱚᱱ ᱞᱮ ᱦᱟᱛᱟᱣ ᱠᱟᱜᱼᱟ᱾ 1996 ᱨᱮ ᱟᱵᱚ ᱛᱟᱞᱟᱨᱮ ᱫᱩᱨᱞᱟᱹᱭ ᱦᱩᱭ ᱞᱮᱱ, ᱚᱱᱟᱨᱮ ᱢᱤᱫ ᱞᱮᱠᱟ ᱵᱚ ᱠᱚᱢᱤᱥᱚᱱ ᱜᱚᱴᱷᱚᱱ ᱛᱟᱦᱮᱸ ᱠᱟᱱᱟ᱾ ᱟᱨ ᱠᱚᱢᱤᱥᱚᱱ ᱜᱚᱴᱷᱚᱱ ᱥᱮᱫ ᱞᱮᱠᱟᱛᱮ ᱟᱵᱚ ᱱᱚᱣᱟ ᱮᱨᱤᱭᱟ ᱨᱮᱱ, ᱡᱮᱞᱮᱠᱟ ᱪᱮᱨᱟᱝ ᱰᱤᱥᱴᱨᱤᱠᱴ ᱥᱮ ᱫᱷᱩᱵᱽᱲᱤ, ᱵᱚᱸᱜᱟᱭᱜᱟᱸᱣ ᱰᱤᱥᱴᱨᱤᱠᱴ, ᱠᱚᱠᱲᱟᱡᱷᱟᱲ ᱰᱤᱥᱴᱨᱤᱠᱴ ᱟᱨ ᱫᱷᱩᱵᱽᱲᱤ ᱰᱤᱥᱴᱨᱤᱠᱴ, ᱯᱮᱱᱮ ᱰᱤᱥᱴᱨᱤᱠᱴ ᱨᱮ ᱫᱩᱨᱞᱟᱹᱭ ᱦᱩᱭ ᱞᱮᱱᱟ᱾ ᱟᱨ ᱯᱮᱱᱮ ᱰᱤᱥᱴᱨᱤᱠᱴ ᱨᱮᱭᱟᱜ ᱜᱚᱵᱷᱢᱮᱱᱴ ᱴᱷᱮᱡ ᱫᱚ ᱛᱤᱱᱟᱹᱜ ᱜᱟᱱ ᱟᱵᱚ ᱵᱚ ᱯᱚᱯᱩᱞᱮᱥᱚᱱᱟ, ᱚᱱᱟ ᱫᱚ ᱜᱚᱵᱷᱢᱮᱱᱴ ᱴᱷᱮᱡ ᱛᱚᱛᱛᱷᱚ ᱢᱮᱱᱟᱜᱼᱟ᱾ ᱢᱮᱱᱠᱷᱟᱱ ᱟᱵᱚ ᱛᱤᱱᱨᱮ ᱠᱮᱢᱯ ᱨᱮᱵᱚ ᱛᱟᱦᱮᱸ ᱠᱟᱱᱟ ᱟᱨ ᱥᱮ ᱨᱮᱥᱚᱱ ᱵᱟᱹᱲᱛᱤ ᱢᱤᱫ ᱵᱟᱨ ᱚᱱᱠᱟᱱᱟᱜ ᱵᱟᱹᱲᱛᱤ ᱞᱤᱥᱴ ᱠᱚ ᱧᱟᱢ ᱞᱮᱫᱟ ᱥᱮ ᱪᱮᱫ, ᱚᱱᱠᱟ ᱢᱤᱫᱴᱮᱱ ᱚᱱᱩᱵᱷᱚᱵ ᱦᱩᱭᱩᱜ ᱠᱟᱱᱟ᱾ ᱟᱨ ᱟᱯᱱᱟᱨ ᱥᱮᱫ ᱠᱷᱚᱱ ᱚᱱᱟ ᱦᱩᱫᱤᱥᱚᱜ ᱠᱟᱱᱟ, ᱠᱟᱨᱚᱱ ᱡᱚᱛᱷᱮᱥᱴᱚ ᱨᱤᱞᱤᱯ ᱥᱚᱢᱚᱭ ᱨᱮ ᱟᱭᱢᱟ ᱰᱷᱮᱨ ᱞᱤᱥᱴ ᱚᱱᱠᱟ ᱩᱰᱩᱠ ᱵᱟᱲᱟ ᱞᱮᱱᱟ᱾ ᱠᱟᱨᱚᱱ ᱚᱱᱟ ᱫᱚ ᱱᱚᱣᱟ ᱤᱭᱟᱹ ᱛᱮᱜᱤᱧ ᱢᱮᱱᱫᱟ, 2014 ᱨᱮ ᱛᱤᱱᱨᱮ ᱟᱵᱚ, ᱢᱟᱱᱮ, ᱟᱵᱚ ᱵᱚ ᱴᱷᱩ ᱦᱚᱪᱚ ᱞᱮᱱ ᱞᱚᱞᱚ ᱦᱟᱛᱟᱝ ᱴᱷᱮᱡ, ᱵᱚᱰᱚ ᱞᱚᱞᱚ ᱦᱟᱛᱟᱝ ᱴᱷᱮᱡ, ᱤᱱ ᱥᱚᱢᱚᱭ ᱨᱮ ᱚᱱᱟ ᱠᱟᱛᱷᱟ ᱩᱰᱩᱠ ᱞᱮᱱᱛᱮ ᱱᱚᱣᱟ ᱠᱟᱛᱷᱟ ᱫᱚ ᱛᱷᱚᱲᱟ ᱜᱟᱱᱤᱧ ᱨᱚᱲ ᱛᱟᱞᱟ ᱠᱟᱫᱟ᱾ ᱯᱟᱥᱮᱡ ᱚᱱᱮ ᱚᱱᱟ ᱯᱨᱚᱵᱞᱮᱢ ᱠᱷᱟᱹᱛᱤᱨ ᱛᱮ ᱡᱚᱛᱚ ᱦᱚᱲ ᱦᱚᱭᱛᱳ ᱦᱩᱴᱤᱠ ᱴᱟᱠᱟ ᱫᱚ 10,000, ᱚᱠᱚᱭ ᱫᱚ 5,000, ᱚᱠᱚᱭ ᱫᱚ 15,000 ᱚᱱᱠᱟᱱᱟᱜ ᱴᱟᱠᱟ ᱠᱚ ᱮᱢᱟᱜ ᱵᱚᱱ ᱛᱟᱦᱮᱸ ᱠᱟᱱᱟ᱾ ᱟᱫᱚ ᱚᱱᱟᱨᱮ ᱚᱠᱟᱴᱟᱜ ᱠᱚᱢᱤᱥᱚᱱ ᱤᱱ ᱥᱚᱢᱚᱭ ᱛᱟᱦᱮᱸ ᱠᱟᱱ, ᱱᱚᱣᱟ ᱟᱵᱚᱣᱟᱜ ᱚᱠᱟᱴᱟᱜ ᱫᱚ ᱳᱭᱮᱞᱯᱷᱮᱭᱟᱨ ᱟᱹᱫᱤᱵᱟᱹᱥᱤ ᱠᱟᱣᱩᱱᱥᱤᱞ ᱦᱩᱭᱩᱜ, ᱚᱱᱟ ᱡᱚᱛᱚ ᱛᱚᱡᱽᱵᱤᱡᱽ ᱠᱟᱛᱮ ᱜᱮ ᱚᱠᱟᱴᱟᱜ ᱯᱩᱱᱚᱨ ᱨᱤᱦᱮᱵᱤᱞᱤᱴᱮᱥᱚᱱ ᱴᱟᱠᱟ ᱫᱚ ᱱᱩᱠᱩ ᱟᱵᱚᱨᱮᱱ ᱦᱚᱲ ᱫᱚᱠᱚ ᱧᱟᱢᱟ᱾ ᱱᱚᱣᱟ ᱚᱠᱟᱴᱟᱜ ᱪᱟᱞᱟᱣᱮᱱ 15 ᱥᱮᱯᱴᱮᱢᱵᱚᱨ ᱨᱮ ᱚᱠᱟᱴᱟᱜ ᱪᱩᱠᱛᱤ ᱦᱩᱭᱮᱱ ᱫᱤᱞᱞᱤ ᱜᱨᱤᱦᱚ ᱢᱚᱱᱛᱨᱟᱞᱚᱭ ᱨᱮ, ᱱᱚᱣᱟ ᱫᱚ ᱟᱹᱫᱤᱵᱟᱹᱥᱤ ᱠᱚᱣᱟᱜ ᱚᱠᱟ ᱰᱤᱢᱟᱱᱰ ᱛᱟᱦᱮᱸ ᱠᱟᱱᱟ, ᱡᱚᱱᱚᱡᱟᱛᱤᱠᱚᱨᱚᱱ ᱠᱷᱚᱱ ᱮᱦᱚᱵ ᱠᱟᱛᱮ ᱥᱟᱱᱛᱟᱞᱤ ᱵᱷᱟᱥᱟ ᱥᱮ ᱤᱱᱟᱹ ᱠᱟᱛᱮ ᱠᱟᱣᱩᱱᱥᱤᱞ ᱟᱨ ᱤᱱᱟᱹ ᱠᱟᱛᱮ ᱚᱠᱟᱴᱟᱜ ᱟᱵᱚᱣᱟᱜ, ᱢᱟᱱᱮ, ᱦᱟᱥᱟ ᱡᱟᱭᱜᱟ ᱨᱮᱭᱟᱜ ᱚᱫᱷᱤᱠᱟᱨ ᱠᱚ ᱱᱤᱭᱮᱛᱮ ᱟᱨ ᱟᱭᱢᱟ ᱫᱚᱯᱷᱟ ᱫᱟᱹᱵᱤ ᱛᱟᱦᱮᱸ ᱠᱟᱱᱟ, 16 ᱫᱚᱯᱷᱟ ᱫᱟᱹᱵᱤ ᱱᱤᱭᱮᱛᱮ ᱚᱱᱟ ᱪᱩᱠᱛᱤ ᱫᱚ ᱦᱩᱭᱱᱟ᱾ ᱟᱨ ᱚᱱᱟ ᱪᱩᱠᱛᱤ ᱨᱮ ᱛᱤᱱᱟᱹᱜ ᱟᱵᱚᱣᱟᱜ ᱟᱹᱫᱤᱵᱟᱹᱥᱤᱭᱟᱜ ᱛᱤᱱᱟᱹᱜ ᱯᱨᱚᱵᱞᱮᱢᱥ ᱠᱚ ᱛᱟᱦᱮᱸ ᱠᱟᱱ ᱥᱮ ᱰᱤᱢᱟᱱᱰ ᱠᱚ ᱛᱟᱦᱮᱸ ᱠᱟᱱ, ᱚᱱᱟ ᱡᱚᱛᱚ ᱰᱤᱢᱟᱱᱰ ᱚᱱᱟ ᱪᱩᱠᱛᱤ ᱨᱮ ᱥᱮᱞᱮᱫ ᱟᱠᱟᱱᱟ᱾ ᱟᱨ ᱚᱱᱟ ᱪᱩᱠᱛᱤ ᱨᱮ ᱵᱷᱟᱨᱚᱛ ᱨᱮᱱ ᱜᱨᱤᱦᱚ ᱢᱚᱱᱛᱨᱤᱭ ᱛᱟᱦᱮᱸ ᱠᱟᱱᱟ ᱟᱨ ᱟᱥᱟᱢ ᱨᱮᱱ ᱢᱩᱠᱠᱷᱚ ᱢᱚᱱᱛᱨᱤ ᱰᱚᱠᱴᱚᱨ ᱦᱤᱢᱚᱱᱛᱚ ᱵᱤᱥᱣᱟ ᱥᱚᱨᱢᱟᱭ ᱛᱟᱦᱮᱸ ᱠᱟᱱᱟ ᱟᱨ ᱪᱤᱯᱷ ᱥᱮᱠᱨᱮᱴᱟᱨᱤ ᱞᱮᱵᱮᱞ ᱨᱮᱱ ᱚᱯᱷᱤᱥᱟᱨ ᱠᱚ ᱛᱟᱦᱮᱸ ᱠᱟᱱᱟ᱾ ᱟᱨ ᱱᱚᱣᱟ ᱪᱩᱠᱛᱤ ᱨᱮᱱᱟᱜ ᱟᱥᱚᱞ ᱢᱟᱱᱮ ᱫᱟᱭ ᱦᱟᱛᱟᱣᱤᱡ ᱫᱚᱭ ᱦᱩᱭᱱᱟ ᱵᱷᱟᱨᱚᱛ ᱨᱮᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ᱾ ᱩᱱᱤᱭᱟᱜ ᱢᱮᱱ ᱞᱮᱠᱟ ᱛᱮᱜᱮ ᱵᱷᱟᱨᱚᱛ ᱨᱮᱱ ᱚᱠᱚᱭᱴᱟᱜ ᱜᱨᱤᱦᱚ ᱢᱚᱱᱛᱨᱤ ᱚᱢᱤᱛ ᱥᱟᱦ ᱟᱨ ᱰᱚᱠᱴᱚᱨ ᱦᱤᱢᱚᱱᱛᱚ ᱵᱤᱥᱣᱟ ᱥᱚᱨᱢᱟ ᱟᱨ ᱱᱩᱠᱩ ᱱᱚᱣᱟ ᱪᱩᱠᱛᱤ ᱨᱮᱠᱚ ᱠᱷᱟᱹᱴᱤ ᱠᱮᱫᱟ᱾ ᱟᱨ ᱟᱞᱮ ᱚᱠᱟᱴᱟᱜ ᱤᱱᱴᱟᱨᱞᱚᱠᱮᱴᱚᱨ ᱥᱟᱶᱛᱮ ᱚᱠᱟᱴᱟᱜ ᱜᱟᱞᱢᱟᱨᱟᱣ ᱪᱟᱞᱟᱜ ᱠᱟᱱ ᱛᱟᱦᱮᱸᱱ, ᱟᱵᱚᱣᱟᱜ ᱚᱠᱟᱴᱟᱜ ᱟᱹᱫᱤᱵᱟᱹᱥᱤᱭᱟᱜ ᱪᱮᱫ ᱠᱚ ᱰᱤᱢᱟᱱᱰ ᱛᱟᱦᱮᱸ ᱠᱟᱱᱟ, ᱚᱱᱟ ᱰᱤᱢᱟᱱᱰ ᱪᱮᱛᱟᱱ ᱨᱮ ᱟᱭᱢᱟ ᱛᱮᱠᱷᱟᱱ ᱞᱮ ᱜᱟᱞᱢᱟᱨᱟᱣ ᱠᱮᱫᱟ᱾ ᱢᱟᱱᱮ ᱥᱟᱛ ᱫᱷᱟᱣ ᱜᱟᱞᱢᱟᱨᱟᱣ ᱛᱟᱭᱚᱢ ᱪᱩᱠᱛᱤ ᱯᱚᱨᱡᱟᱭ ᱨᱮ ᱟᱞᱮ ᱞᱮ ᱥᱮᱴᱮᱨᱱᱟ᱾ ᱟᱨ ᱚᱱᱟ ᱪᱩᱠᱛᱤ ᱨᱮᱭᱟᱜ ᱫᱚᱯᱷᱟ ᱠᱚ ᱞᱟᱦᱟ ᱨᱮᱠᱚ ᱧᱮᱞ ᱦᱚᱪᱚ ᱠᱮᱫ ᱞᱮᱭᱟ᱾ ᱟᱞᱮ ᱞᱮ ᱦᱩᱫᱤᱥᱮᱫ ᱠᱟᱱ ᱛᱟᱦᱮᱱᱟ ᱯᱟᱥᱮᱡ ᱠᱚ ᱮᱲᱮ ᱵᱚᱱ, ᱢᱟᱱᱮ ᱱᱚᱰᱮ ᱚᱠᱟ ᱠᱚ ᱰᱨᱟᱯᱷᱴᱤᱝ ᱠᱚ ᱩᱫᱩᱜ ᱟᱵᱚᱱ ᱠᱟᱱᱟ ᱟᱨ ᱫᱤᱞᱞᱤ ᱨᱮ ᱪᱟᱞᱟᱣ ᱠᱟᱛᱮ ᱯᱟᱥᱮᱡ ᱠᱚ ᱵᱚᱫᱚᱞ᱾ ᱢᱮᱱᱠᱷᱟᱱ ᱚᱱᱟ ᱪᱩᱠᱛᱤ ᱦᱩᱭᱩᱜ ᱞᱟᱦᱟ ᱦᱤᱞᱳᱜ ᱨᱮᱠᱚ ᱧᱮᱞ ᱦᱚᱪᱚ ᱠᱮᱫ ᱞᱮᱭᱟ ᱟᱨ ᱧᱮᱞ ᱠᱟᱛᱮ ᱤᱱᱟᱹ ᱠᱚᱜᱮ ᱫᱚᱯᱷᱟ ᱢᱮᱱᱟᱜ ᱠᱟᱨᱚᱱ ᱛᱮ ᱟᱞᱮ ᱞᱮ ᱥᱮᱴᱤᱥᱯᱷᱮᱠᱥᱚᱱ ᱱᱟᱞᱮ, ᱠᱩᱥᱤᱭᱮᱱᱟᱞᱮ᱾ ᱟᱨ ᱚᱱᱠᱟ ᱞᱮᱠᱟᱛᱮ 15 ᱥᱮᱯᱴᱮᱢᱵᱚᱨ ᱨᱮ ᱪᱩᱠᱛᱤ ᱦᱩᱭᱱᱟ ᱵᱷᱟᱨᱚᱛ ᱨᱮᱭᱟᱜ ᱜᱨᱤᱦᱚ ᱢᱚᱱᱛᱨᱟᱞᱚᱭ ᱨᱮ᱾ ᱟᱨ ᱚᱱᱟ ᱪᱩᱠᱛᱤ ᱨᱮ ᱵᱷᱟᱨᱚᱛ ᱨᱮᱱ ᱜᱨᱤᱦᱚ ᱢᱚᱱᱛᱨᱤ ᱛᱟᱦᱮᱸ ᱠᱟᱱᱟ ᱚᱢᱤᱛ ᱥᱟᱦ, ᱤᱱᱟᱹ ᱠᱟᱛᱮ ᱰᱚᱠᱴᱚᱨ ᱦᱮᱢᱚᱱᱛᱚ ᱵᱤᱥᱣᱟ ᱥᱚᱨᱢᱟ ᱱᱚᱰᱮ ᱟᱥᱟᱢ ᱨᱮᱱ ᱚᱠᱚᱭᱴᱟᱜ ᱰᱟᱭᱱᱟᱢᱤᱠ ᱪᱤᱯᱷ ᱢᱤᱱᱤᱥᱴᱟᱨ᱾ ᱟᱨ ᱱᱩᱭ ᱪᱤᱯᱷ ᱢᱤᱱᱤᱥᱴᱟᱨ ᱞᱟᱦᱟ ᱦᱚᱸ ᱟᱞᱮ ᱠᱟᱛᱷᱟᱭ ᱮᱢᱟᱫ ᱞᱮ ᱛᱟᱦᱮᱸ ᱠᱟᱱᱟ ᱡᱮ ᱤᱧ ᱥᱚᱸᱜᱮ ᱛᱮ ᱛᱟᱦᱮᱱ ᱯᱮ, ᱟᱯᱮᱭᱟᱜ ᱚᱠᱟᱴᱟᱜ ᱚᱵᱷᱟᱵᱽ ᱚᱵᱷᱤᱡᱳᱜᱽ ᱢᱮᱱᱟᱜ ᱚᱱᱟ ᱤᱧ ᱥᱚᱢᱟᱫᱷᱟᱱ ᱞᱟᱹᱜᱤᱫ ᱤᱧ ᱜᱚᱲᱚ ᱟᱯᱮᱭᱟ᱾ ᱟᱨ ᱩᱱᱤ ᱩᱱᱨᱮ ᱵᱤᱴᱤᱥᱤ ᱤᱞᱮᱠᱥᱚᱱ ᱥᱚᱢᱚᱭ ᱱᱚᱰᱮ ᱠᱟᱛᱷᱟᱭ ᱫᱚᱦᱚ ᱦᱚᱴᱚ ᱞᱮᱫᱟ, ᱟᱵᱚᱣᱟᱜ ᱱᱚᱣᱟ ᱥᱟᱱᱛᱟᱞ ᱠᱚᱞᱚᱱᱤ ᱨᱮ ᱦᱮᱡ ᱞᱮᱱᱟ᱾ ᱩᱱ ᱥᱚᱢᱚᱭᱮ ᱢᱮᱱ ᱞᱮᱫᱟ ᱯᱟᱸᱪᱴᱤ ᱚᱠᱚᱭ ᱟᱹᱫᱤᱵᱟᱹᱥᱤ ᱵᱤᱫᱽᱨᱳᱦᱤ ᱥᱚᱝᱜᱚᱴᱷᱚᱱ ᱢᱮᱱᱟᱜ ᱠᱚ ᱥᱤᱡᱽᱯᱷᱟᱭᱟᱨ ᱨᱮ, ᱟᱨ ᱩᱱᱠᱩ ᱯᱟᱸᱪᱴᱤ ᱥᱚᱝᱜᱚᱴᱷᱚᱱ ᱥᱟᱶᱛᱮ ᱤᱧ ᱢᱟᱱᱮ ᱟᱹᱰᱤ ᱩᱥᱟᱹᱨᱟ ᱵᱷᱟᱨᱚᱛ ᱥᱚᱨᱠᱟᱨ ᱟᱥᱟᱢ ᱥᱚᱨᱠᱟᱨ ᱥᱟᱶᱛᱮ ᱪᱩᱠᱛᱤ ᱦᱩᱭᱩᱜᱼᱟ, ᱚᱱᱟ ᱠᱟᱛᱷᱟᱭ ᱨᱚᱲ ᱦᱚᱴᱚ ᱞᱮᱫᱟ᱾ ᱚᱱᱟ ᱯᱩᱨᱟᱹᱣᱱᱟ᱾ ᱟᱨ ᱚᱱᱟ ᱪᱩᱠᱛᱤ ᱨᱮ 16 ᱫᱚᱯᱷᱟ ᱫᱟᱹᱵᱤ ᱢᱮᱱᱟᱜᱼᱟ, 16 ᱫᱚᱯᱷᱟ ᱫᱟᱹᱵᱤ ᱪᱮᱛᱟᱱ ᱨᱮ ᱪᱩᱠᱛᱤ ᱦᱩᱭ ᱠᱟᱱᱟ᱾ ᱟᱨ ᱚᱱᱟ ᱫᱚᱯᱷᱟ ᱡᱚᱛᱚ ᱛᱤᱱᱟᱹᱜ ᱟᱹᱫᱤᱵᱟᱹᱥᱤ ᱠᱚᱣᱟᱜ ᱯᱨᱚᱵᱞᱮᱢ ᱛᱟᱦᱮᱸ ᱠᱟᱱᱟ, ᱢᱟᱱᱮ ᱮᱥᱴᱤ ᱠᱷᱚᱱ ᱮᱦᱚᱵ ᱠᱟᱛᱮ ᱵᱷᱟᱥᱟ ᱥᱮ ᱠᱟᱣᱩᱱᱥᱤᱞ ᱟᱨ ᱞᱮᱱᱰ ᱨᱟᱭᱤᱴ ᱠᱚ ᱟᱨ ᱛᱤᱱᱟᱹᱜ ᱮᱰᱩᱠᱮᱥᱚᱱ ᱥᱟᱭᱤᱰ ᱨᱮᱭᱟᱜ ᱚᱠᱟ ᱠᱚ ᱰᱤᱢᱟᱱᱰ ᱛᱟᱦᱮᱸ ᱠᱟᱱᱟ, ᱚᱱᱟ ᱡᱚᱛᱚ ᱰᱤᱢᱟᱱᱰ ᱱᱤᱭᱮᱛᱮ ᱚᱱᱟ ᱪᱩᱠᱛᱤ ᱦᱩᱭ ᱠᱟᱱᱟ᱾ ᱟᱨ ᱚᱱᱟᱛᱮ ᱟᱞᱮ ᱞᱮ ᱟᱥᱚᱜ ᱠᱟᱱᱟ ᱱᱚᱣᱟ ᱪᱩᱠᱛᱤ ᱦᱚᱛᱮᱛᱮ ᱟᱵᱚ ᱟᱹᱫᱤᱵᱟᱹᱥᱤ ᱠᱚᱵᱚ ᱞᱟᱦᱟ ᱫᱟᱲᱮᱭᱟᱜᱼᱟ ᱟᱨ ᱱᱚᱰᱮ ᱡᱟᱹᱛ ᱞᱮᱠᱟ ᱵᱚ ᱛᱟᱦᱮᱸ ᱴᱤᱠᱟᱹᱣ ᱫᱟᱲᱮᱭᱟᱜᱼᱟ᱾ ᱟᱨ ᱮᱱ ᱦᱤᱞᱳᱜ CM ᱮᱱ ᱦᱤᱞᱳᱜ ᱮ ᱨᱚᱲ ᱠᱮᱫᱟ, ᱚᱸᱰᱮ ᱜᱮ ᱚᱠᱟᱴᱷᱮᱡ ᱜᱨᱤᱦᱚ ᱢᱚᱱᱛᱨᱟᱞᱚᱭ ᱨᱮ ᱚᱠᱟᱴᱟᱜ ᱤᱭᱟᱹ ᱦᱩᱭᱱᱟ, ᱪᱩᱠᱛᱤ ᱥᱟᱠᱷᱚᱨ ᱦᱩᱭᱱᱟ, ᱮᱱ ᱦᱤᱞᱳᱜ ᱜᱮ ᱨᱚᱲ ᱠᱮᱫᱟ, ᱛᱤᱦᱤᱧ ᱠᱷᱚᱡ ᱫᱚ ᱱᱩᱠᱩ ᱟᱹᱫᱤᱵᱟᱹᱥᱤ ᱡᱷᱟᱲᱠᱷᱚᱸᱰ ᱨᱮᱱ ᱫᱚᱠᱚ ᱵᱟᱝ ᱠᱟᱱᱟ ᱠᱚ, ᱟᱨ ᱱᱩᱠᱩ ᱟᱥᱟᱢ ᱨᱮᱱ ᱠᱟᱱᱟ ᱠᱚ, ᱟᱨ ᱟᱹᱫᱤᱵᱟᱹᱥᱤ ᱦᱚᱸ ᱠᱟᱱ ᱜᱮᱭᱟ ᱠᱚ ᱟᱨ ᱟᱥᱟᱢᱤᱥ ᱦᱚᱸ ᱠᱟᱱᱟ ᱠᱚ, ᱚᱱᱠᱟᱱᱟᱜ ᱠᱟᱛᱷᱟ ᱮᱱ ᱦᱤᱞᱳᱜ ᱮ ᱨᱚᱲ ᱠᱮᱫᱟ᱾ ᱟᱨ ᱚᱱᱟ ᱠᱟᱨᱚᱱ ᱛᱮ ᱟᱞᱮᱭᱟᱜ ᱟᱥᱟ ᱢᱮᱱᱟᱜ ᱛᱟᱞᱮᱭᱟ ᱱᱚᱣᱟ ᱪᱩᱠᱛᱤ ᱦᱚᱛᱮ ᱛᱮ ᱟᱹᱫᱤᱵᱟᱹᱥᱤ ᱡᱟᱹᱛ ᱠᱚ ᱱᱚᱰᱮ ᱥᱩᱨᱚᱠᱥᱤᱛ ᱠᱚ ᱧᱟᱢᱟ ᱟᱨ ᱢᱚᱡᱽ ᱛᱮᱠᱚ ᱡᱤᱣᱮᱫ ᱫᱟᱲᱮᱭᱟᱜᱼᱟ ᱱᱚᱰᱮ ᱢᱟᱱᱣᱟ ᱞᱮᱠᱟᱛᱮ᱾ ᱟᱹᱫᱤᱵᱟᱹᱥᱤ ᱠᱚ ᱪᱮᱛᱟᱱ ᱨᱮ ᱚᱱᱟ ᱡᱚᱛᱚ ᱜᱷᱚᱴᱱᱟ ᱨᱮᱱᱟᱜ ᱤᱭᱟᱹ ᱠᱚ, ᱢᱟᱱᱮ ᱠᱷᱚᱛᱤ ᱯᱩᱨᱚᱱ ᱠᱚ ᱱᱚᱣᱟ ᱪᱩᱠᱛᱤ ᱨᱮ ᱵᱚᱞᱚ ᱟᱠᱟᱱᱟ᱾ ᱡᱮᱞᱮᱠᱟ ᱚᱠᱚᱭ ᱠᱚ ᱟᱵᱚᱨᱮᱱ ᱠᱚ ᱜᱩᱨ ᱪᱟᱞᱟᱣ ᱠᱟᱱᱟ, ᱩᱜᱨᱚᱯᱚᱱᱛᱷᱤ ᱦᱚᱛᱮ ᱛᱮ ᱠᱚ, ᱢᱟᱱᱮ ᱠᱚ ᱜᱩᱨ ᱠᱟᱱᱟ, ᱩᱱᱠᱩ 1 ᱞᱟᱠᱷ ᱴᱟᱠᱟ ᱠᱟᱛᱮ ᱠᱚ ᱧᱟᱢᱟ ᱢᱮᱱᱛᱮ, ᱢᱟᱱᱮ ᱚᱱᱟ ᱪᱩᱠᱛᱤ ᱨᱮ ᱚᱞ ᱢᱮᱱᱟᱜᱼᱟ᱾ ᱦᱚᱭᱛᱳ ᱛᱷᱚᱲᱟ ᱫᱤᱱ ᱛᱟᱭᱚᱢ ᱚᱱᱟ ᱦᱚᱭᱛᱳ ᱨᱟᱡᱚᱦᱩᱣᱟ ᱦᱚᱸ ᱦᱩᱭᱩᱜᱼᱟ, ᱥᱮ ᱱᱮᱴ ᱨᱮ ᱱᱤᱛ ᱦᱚᱸᱯᱮ ᱥᱟᱨᱪ ᱞᱮᱠᱷᱟᱡ ᱯᱮ ᱧᱟᱢᱟ᱾ ᱟᱨ ᱚᱠᱚᱭ ᱨᱤᱞᱤᱯᱷ ᱯᱚᱨᱡᱟᱯᱛᱚ ᱯᱚᱨᱤᱢᱟᱱ ᱨᱮ ᱵᱟᱠᱚ ᱧᱟᱢ ᱟᱠᱟᱫ, ᱢᱟᱱᱮ ᱟᱨᱡᱤ ᱜᱨᱟᱱᱴ, ᱩᱱᱠᱩ ᱦᱚᱸᱠᱚ ᱧᱟᱢ ᱫᱟᱲᱮᱭᱟᱜᱼᱟ᱾ ᱱᱚᱣᱟ ᱪᱩᱠᱛᱤ ᱦᱚᱛᱮ ᱛᱮ ᱩᱱᱠᱩ ᱵᱟᱠᱷᱨᱟ 100% ᱢᱚᱡᱽ ᱦᱩᱭᱩᱜᱼᱟ, ᱠᱟᱨᱚᱱ ᱪᱩᱠᱛᱤ ᱨᱮ ᱚᱱᱟ ᱫᱚᱯᱷᱟ ᱡᱚᱛᱚ ᱵᱚᱞᱚ ᱟᱠᱟᱱᱟ᱾ ᱟᱨ ᱚᱱᱟ ᱠᱟᱨᱚᱱ ᱛᱮ ᱤᱧ ᱟᱥᱚᱜ ᱠᱟᱱᱟ ᱢᱚᱡᱽ ᱜᱮ ᱦᱩᱭᱩᱜᱼᱟ᱾